ᱮ ᱜᱚ᱾ ᱮᱱᱟᱝ ᱨᱮ ᱦᱮᱡ ᱠᱟᱛᱮ ᱛᱤᱸᱜᱩ ᱟᱠᱟᱱᱟ, ᱟᱢ ᱫᱚ ᱵᱟᱢ ᱧᱮᱞ ᱧᱟᱢᱤᱧ ᱠᱟᱱᱟ ᱥᱮ ᱪᱮᱫ? ᱮᱱᱟᱝ ᱨᱮᱢ ᱦᱮᱡ ᱟᱠᱟᱱᱟ? ᱟᱨ ᱵᱟ ᱪᱮᱛᱟ? ᱦᱮᱸ, ᱱᱟᱯᱟᱭᱮᱱᱟ, ᱦᱮᱡ ᱮᱱᱟᱢ, ᱜᱚᱲᱚᱣᱟᱹᱧᱟᱢ᱾ ᱢᱟ, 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 ᱞᱚᱜᱚᱱ ᱞᱟᱝ᱾ ᱱᱚᱜᱼᱚᱭ ᱡᱮ ᱱᱚᱛᱮ ᱨᱮ ᱢᱮᱱᱟᱜ ᱫᱚ, ᱱᱚᱣᱟ ᱵᱤᱸᱰᱟᱹ ᱵᱤᱸᱰᱟᱹ ᱛᱚᱞ ᱟᱛᱮ ᱚᱱᱟ ᱯᱟᱹᱪᱷᱞᱟᱹ ᱯᱟᱥᱴᱟ ᱞᱟᱝ ᱤᱫᱤ ᱦᱚᱴᱚ ᱠᱟᱜᱼᱟ, ᱵᱩᱡᱷᱟᱹᱣ? ᱮ ᱜᱚ᱾ ᱦᱮᱸ᱾ ᱟᱹᱛᱩ ᱨᱮᱱ ᱠᱚᱲᱟ ᱠᱚ ᱛᱤᱱᱟᱹᱜ ᱧᱟᱢ ᱟᱹᱜᱩ ᱠᱚᱣᱟ, ᱩᱱᱠᱩ ᱠᱚ ᱡᱷᱚᱛᱚ ᱢᱮᱥᱟ ᱠᱟᱛᱮ ᱱᱚᱣᱟ ᱫᱚ ᱛᱚᱞ ᱯᱮ᱾ ᱟᱪᱪᱷᱟ, ᱩᱱᱠᱩ ᱠᱚᱠᱚ ᱛᱚᱞᱟ? ᱩᱛᱩ ᱦᱮᱰᱮᱡᱚᱜ ᱠᱟᱱ ᱛᱤᱧ ᱫᱚ᱾ ᱩᱛᱩ ᱦᱮᱰᱮᱡᱚᱜ ᱠᱟᱱᱟ? ᱦᱳᱭ᱾ ᱟᱫᱚ ᱪᱮᱫ ᱪᱤᱠᱟᱹᱢ ᱦᱮᱡ ᱟᱠᱟᱱᱟ ᱢᱟᱥᱮ ᱞᱟᱹᱭ ᱢᱮ? ᱰᱟᱹᱝᱨᱤ ᱞᱟᱜᱟ ᱟᱹᱜᱩ ᱠᱚᱢᱮ᱾ ᱰᱟᱹᱝᱨᱤ ᱵᱟ? ᱦᱳᱭ᱾ ᱚᱠᱟ ᱥᱮᱱ ᱨᱮᱢ ᱟᱲᱟᱜ ᱞᱮᱫ ᱠᱚᱛᱮ? ᱚᱱᱟ ᱵᱟᱹᱫᱽ ᱫᱷᱟᱨᱮ ᱨᱤᱧ ᱟᱲᱟᱜ ᱞᱮᱫ ᱠᱚᱣᱟ᱾ ᱵᱟᱹᱫᱽ ᱫᱷᱟᱨᱮ ᱨᱮ? ᱦᱳᱭ᱾ ᱦᱟᱱᱟ ᱜᱟᱰᱟ ᱫᱷᱟᱨᱮ ᱥᱮᱱ᱾ ᱫᱟᱲᱮᱭᱟ ᱦᱟᱸᱜ ᱦᱤᱡᱩᱜ ᱟᱭ ᱞᱟᱹᱭᱮᱫ ᱛᱟᱦᱮᱸᱜ ᱟᱭ, ᱵᱩᱡᱷᱟᱹᱣ? ᱪᱮᱫ ᱠᱷᱟᱹᱛᱤᱨ? ᱱᱚᱣᱟ ᱠᱷᱟᱹᱛᱤᱨ ᱜᱮ ᱤᱧ ᱞᱟᱹᱭ ᱟᱫᱮ ᱛᱟᱦᱮᱸᱜᱼᱟ, ᱵᱩᱡᱷᱟᱹᱣ? ᱚ ᱦᱚᱸ᱾ ᱜᱚᱲᱚ᱾ ᱛᱟᱯᱚᱨᱮ ᱴᱷᱩᱢᱯᱩᱧ ᱞᱟᱹᱭ ᱠᱟᱣᱫᱮᱭᱟ, ᱦᱮᱸ᱾ ᱪᱟᱰᱨᱤᱧ ᱞᱟᱹᱭ ᱠᱟᱣᱫᱮᱭᱟ᱾ ᱟᱪᱪᱷᱟ᱾ ᱢᱟᱹᱡᱷᱤ ᱦᱚᱸᱧ ᱞᱟᱹᱭ ᱠᱟᱣᱫᱮᱭᱟ᱾ ᱟᱨ ᱠᱟᱞᱟ ᱵᱟᱢ ᱞᱟᱹᱭ ᱟᱫᱮᱭᱟ? ᱠᱟᱞᱟ? ᱦᱮᱸ? ᱠᱟᱞᱟ ᱢᱟ ᱵᱟᱹᱧ ᱧᱟᱢ ᱞᱮᱫᱮᱭᱟ ᱮᱱᱟᱝ ᱢᱟ᱾ ᱚ ᱦᱚᱸ᱾ ᱴᱷᱤᱠ ᱜᱮᱭᱟ, ᱦᱮᱸ? ᱦᱳᱭ ᱛᱚᱵᱮ᱾ ᱦᱳᱭ ᱛᱚᱵᱮ᱾ ᱟᱫᱚ ᱰᱟᱹᱝᱨᱤ ᱯᱟᱱᱛᱮᱧ ᱥᱮᱱᱚᱜᱼᱟ᱾ ᱪᱟᱞᱟᱜ ᱢᱮ ᱟᱨ ᱚᱱᱛᱮ ᱛᱚᱨᱟ ᱦᱚᱦᱚ ᱛᱚᱨᱟ ᱟᱠᱚ ᱢᱮ᱾ ᱞᱟᱜᱟ ᱟᱹᱜᱩ ᱠᱚ? ᱦᱳᱭ᱾ ᱦᱮᱸ? ᱦᱳᱭ᱾ ᱦᱳᱭ, ᱴᱷᱤᱠ ᱜᱮᱭᱟ ᱫᱮ, ᱛᱚᱵᱮ, ᱦᱮᱸ᱾ ᱫᱮ ᱠᱟᱹᱴᱤᱡ ᱫᱟᱜ ᱠᱟᱹᱴᱤᱡ ᱚᱰᱚᱠᱟᱹᱧ ᱢᱮ᱾ ᱮ ᱜᱚ, ᱞᱚᱜᱚᱱᱮᱢ ᱦᱤᱡᱩᱜ ᱠᱟᱱᱟ ᱥᱮ ᱟᱢ ᱫᱚ? ᱮ ᱜᱚᱧ ᱥᱮᱱᱚᱜ ᱠᱟᱱ ᱜᱮᱭᱟ ᱥᱮ ᱪᱮᱫ? ᱤᱧ ᱫᱚ ᱩᱰᱟᱹᱱ ᱞᱮᱠᱟᱧ ᱥᱮᱱᱚᱜᱼᱟ ᱥᱮ ᱪᱮᱫ? ᱥᱮᱱᱚᱜ ᱠᱟᱱ ᱜᱤᱭᱟᱹᱧ, ᱚᱲᱟᱜ ᱱᱮᱜᱼᱮ ᱱᱚᱰᱮ ᱛᱟᱲᱟᱢ ᱛᱤᱧ ᱥᱮᱱᱚᱜ ᱠᱟᱱᱟ᱾ ᱠᱷᱟᱹᱞᱤ ᱟᱠ ᱯᱟᱠᱟᱣ ᱪᱟᱵᱟᱭᱮᱱᱟ᱾ ᱪᱮᱫ ᱭᱟ ᱠᱟᱹᱞᱩ? ᱥᱮᱴᱮᱨ ᱩᱛᱟᱹᱨ ᱮᱱᱟᱢ ᱵᱟ? ᱦᱳᱭ, ᱥᱮᱴᱮᱨ ᱩᱛᱟᱹᱨ ᱮᱱᱟ᱾ ᱠᱟᱹᱞᱩᱭ ᱥᱮᱴᱮᱨ ᱩᱛᱟᱹᱨ ᱮᱱᱟ᱾ ᱪᱮᱫ ᱠᱟᱹᱢᱤ ᱠᱚ ᱛᱟᱦᱮᱸᱜᱼᱟ ᱥᱮ? ᱠᱟᱹᱢᱤ ᱫᱚ ᱵᱩᱡᱷᱟᱹᱣ ᱠᱟᱹᱞᱩ, ᱠᱟᱹᱢᱤ ᱫᱚ ᱱᱚᱜᱼᱚ ᱱᱟ ᱵᱩᱥᱩᱵ ᱠᱚᱜᱮ ᱛᱚᱞ ᱧᱚᱜ ᱠᱟᱛᱮ, ᱦᱳᱭ, ᱚᱱᱟ ᱵᱟᱦᱨᱮ ᱥᱮᱱ ᱤᱫᱤ ᱦᱩᱭᱩᱜᱼᱟ᱾ ᱱᱤᱭᱟᱹ ᱜᱮ ᱠᱟᱹᱢᱤ ᱫᱚ, ᱟᱫᱚ ᱠᱟᱹᱢᱤ ᱫᱚ ᱵᱟᱹᱱᱩᱜᱼᱟ᱾ ᱵᱩᱡᱷᱟᱹᱣ ᱠᱮᱜ ᱟᱢ ᱠᱟᱹᱞᱩ? ᱢᱟ ᱦᱮᱸ, ᱱᱚᱣᱟ ᱠᱚ ᱠᱟᱹᱢᱤ ᱦᱟᱛᱟᱲ ᱛᱟᱞᱟᱝ ᱢᱮ᱾ ᱤᱧ ᱠᱟᱹᱴᱤᱡ ᱰᱟᱹᱝᱨᱤ ᱯᱟᱸᱡᱟᱧ ᱥᱮᱱᱚᱜᱼᱟ᱾ ᱴᱷᱤᱠ ᱜᱮᱭᱟ, ᱴᱷᱤᱠ ᱜᱮᱭᱟ, ᱟᱢ ᱥᱮᱱᱚᱜ ᱢᱮ ᱫᱩ, ᱰᱟᱹᱝᱨᱤ ᱠᱚ ᱧᱮᱞ ᱵᱟᱲᱟ ᱠᱚᱢ, ᱩᱱᱠᱩ ᱠᱚ ᱟᱹᱜᱩ ᱠᱚᱢ, ᱤᱧᱤᱧ ᱠᱟᱹᱢᱤ ᱦᱟᱛᱟᱲᱟ, ᱤᱱᱟᱹ ᱛᱟᱭᱚᱢ ᱦᱟᱸᱜ ᱜᱚᱲᱚᱣᱟᱹᱧ ᱢᱮ᱾ ᱦᱳᱭ ᱜᱚ ᱢᱟ, ᱦᱮᱸ? ᱦᱮᱸ, ᱦᱮᱸ᱾ ᱤᱧ ᱫᱩᱧ ᱢᱟᱲᱟᱝ ᱠᱟᱱᱟ᱾ ᱮ ᱦᱤᱞᱤ, ᱫᱚᱠᱛᱟ ᱠᱟᱹᱴᱤᱡ ᱟᱹᱜᱩᱭ ᱢᱮᱥᱮ᱾ ᱦᱤᱞᱤ? ᱦᱳᱭ? ᱮ ᱵᱟᱹᱵᱩ, ᱤᱧ ᱫᱚᱢ ᱦᱟᱛᱚᱢᱟᱹᱧ ᱫᱚ᱾ ᱦᱟᱛᱚᱢ? ᱟᱨ ᱵᱟ ᱪᱮᱛᱟ᱾ ᱦᱟᱛᱚᱢ, ᱦᱟᱛᱚᱢ ᱫᱚ ᱪᱮᱫᱟᱜ? ᱨᱚᱲᱮᱭᱟ ᱢᱟ ᱛᱤᱥ ᱥᱮᱫᱟᱭ ᱠᱷᱚᱱᱤᱧ ᱫᱟᱫᱟᱭ ᱠᱟᱱᱟ᱾ ᱩᱱᱤ ᱫᱚᱢ ᱫᱟᱫᱟᱭ ᱠᱟᱱᱟ᱾ ᱛᱚᱵᱮ ᱫᱟᱫᱟ ᱟᱡ ᱵᱟᱹᱦᱩ ᱫᱚ ᱪᱤᱞᱤ? ᱦᱤᱞᱤ ᱦᱩᱭᱩᱜᱼᱟᱭ ᱥᱮ? ᱵᱟᱝᱟ, ᱤᱧ ᱫᱚ ᱦᱟᱛᱚᱢᱟᱹᱧ ᱢᱮ᱾ ᱚᱱᱟ ᱢᱟᱧ ᱵᱩᱡᱷᱟᱹᱣᱮᱫ ᱜᱮᱭᱟ ᱡᱮ, ᱢᱮᱱᱠᱷᱟᱱ ᱧᱮᱞ ᱢᱮ, ᱥᱟᱹᱜᱟᱹᱭ ᱯᱟᱸᱡᱟᱭ ᱢᱮ, ᱥᱟᱹᱜᱟᱹᱭ, ᱠᱚᱲᱟ ᱥᱮᱱᱟᱜ ᱥᱟᱹᱜᱟᱹᱭ ᱠᱚ ᱧᱮᱞᱟ, ᱦᱮᱸ? ᱠᱚᱲᱟ ᱡᱚᱠᱷᱚᱱᱤᱧ ᱫᱟᱫᱟᱭ ᱠᱟᱱᱟ, ᱠᱚᱲᱟᱭᱤᱡ ᱵᱟᱹᱦᱩ ᱫᱚᱧ ᱪᱮᱫ ᱦᱤᱞᱤᱭᱟᱭᱟ? ᱚᱱᱟ ᱫᱚ ᱮᱴᱟᱜ ᱟᱹᱛᱩ ᱠᱷᱚᱱ ᱫᱚᱞᱮ ᱟᱹᱜᱩ ᱠᱟᱭᱟ᱾ ᱦᱮᱸ᱾ ᱚᱱᱟ ᱫᱚᱢ ᱦᱤᱞᱤᱭᱟᱭᱟ᱾ ᱦᱮᱸ᱾ ᱤᱧ ᱫᱚ ᱟᱹᱛᱩ ᱨᱤᱱᱤᱡ ᱜᱮ ᱫᱚ ᱵᱟᱹᱵᱩ᱾ ᱚᱱᱟ ᱜᱮᱛᱚ, ᱱᱚᱜᱼᱚᱭ ᱱᱚᱣᱟ ᱜᱮᱛᱚ ᱮᱴᱠᱮᱴᱚᱬᱮ ᱢᱟ, ᱡᱷᱚᱛᱚ ᱠᱷᱚᱡ ᱢᱟᱨᱟᱝ ᱮᱴᱠᱮᱴᱚᱬᱮ ᱢᱟ ᱱᱚᱣᱟ᱾ ᱪᱮᱫ? ᱡᱟᱢᱟᱭ ᱵᱟᱝ ᱡᱩᱴᱟᱹᱣ ᱠᱟᱱᱟ, ᱟᱹᱛᱩ ᱨᱮᱱ ᱡᱟᱢᱟᱭ ᱠᱟᱱᱟ, ᱱᱚᱰᱮᱢ ᱦᱟᱛᱚᱢ ᱦᱚᱪᱚᱧ ᱠᱟᱱᱟ᱾ ᱟᱢ ᱫᱟᱫᱟ ᱦᱚᱸ ᱵᱟᱹᱦᱩ ᱵᱟᱭ ᱡᱩᱴᱟᱹᱣᱟᱫ ᱫᱮᱭᱟ, ᱤᱧ ᱜᱮ ᱟᱹᱜᱩ ᱠᱤᱫᱤᱧ ᱫᱚ᱾ ᱟᱢ ᱜᱮ ᱟᱹᱜᱩ ᱠᱮᱫ ᱢᱮᱭᱟ᱾ ᱟᱫᱚ ᱡᱟᱦᱟᱱᱟᱜ ᱛᱚ ᱢᱤᱫᱴᱟᱝ ᱥᱟᱹᱜᱟᱹᱭ ᱦᱩᱭᱩᱜᱼᱟ ᱥᱮ᱾ ᱩᱱᱤᱧ ᱫᱟᱫᱟᱭ ᱠᱟᱱᱟ, ᱟᱢᱤᱧ ᱦᱤᱞᱤ, ᱦᱤᱞᱤ ᱛᱮ ᱟᱸᱴᱮᱢ ᱵᱩᱡᱷᱟᱹᱣᱮᱫᱼᱟ, ᱟᱢᱮᱢ ᱵᱷᱟᱹᱵᱤᱭᱮᱫᱼᱟ ᱱᱚᱰᱮ ᱛᱷᱩᱛᱤ ᱰᱤᱸᱜᱚᱨᱟᱭ᱾ ᱦᱮᱸ? ᱵᱟᱝ, ᱚᱱᱟ ᱠᱟᱛᱷᱟ ᱫᱚ ᱟᱨ ᱵᱟᱝ᱾ ᱛᱚᱵᱮ ᱡᱮ? ᱵᱟᱹᱵᱩ ᱜᱮᱢ ᱦᱩᱭᱩᱜᱼᱟ, ᱤᱧ ᱫᱚ ᱵᱟᱹᱵᱩ ᱜᱤᱧ ᱦᱚᱦᱚᱣᱟᱢᱟ᱾ ᱵᱟᱹᱵᱩ, ᱟᱢ ᱡᱮ ᱵᱟᱹᱵᱩᱢ ᱦᱚᱦᱚᱣᱟᱹᱧᱟ, ᱢᱮᱱᱠᱷᱟᱱ ᱩᱱᱤ ᱢᱟ ᱫᱟᱫᱟ ᱜᱤᱧ ᱦᱚᱦᱚᱣᱟᱭ ᱫᱚ᱾ ᱛᱚᱵᱮ ᱠᱩᱢᱟᱹᱝᱟᱭ ᱢᱮ ᱩᱱᱤ ᱫᱚ᱾ ᱱᱚᱜᱼᱚ ᱱᱟ ᱟᱹᱛᱩ ᱨᱮ ᱫᱩᱞᱟᱹᱲ ᱠᱷᱟᱱ ᱯᱩᱨᱟᱹ ᱮᱴᱠᱮᱴᱚᱬᱮ, ᱟᱹᱛᱩ ᱨᱮ ᱫᱩᱞᱟᱹᱲ ᱠᱷᱟᱱ ᱯᱩᱨᱟᱹ ᱮᱴᱠᱮᱴᱚᱬᱮ᱾ ᱥᱟᱹᱜᱟᱹᱭ ᱢᱤᱫᱴᱮᱱ ᱦᱚᱦᱚ ᱵᱟᱹᱧ ᱫᱟᱲᱮᱭᱟᱵᱤᱱ ᱠᱟᱱᱟᱧ, ᱠᱟᱹᱢᱤᱭᱟ ᱪᱤᱠᱟᱹᱛᱮ ᱱᱚᱰᱮ? ᱤᱧ ᱫᱚ ᱵᱟᱹᱧ ᱠᱟᱹᱢᱤ ᱩᱴᱷᱟᱹᱜ ᱠᱟᱱᱟ, ᱤᱧ ᱫᱚ ᱵᱟᱹᱧ ᱠᱟᱹᱢᱤᱭᱟ ᱱᱚᱰᱮ ᱫᱚ᱾ ᱥᱟᱹᱜᱟᱹᱭ ᱢᱤᱫᱴᱮᱱ ᱴᱷᱤᱠᱟᱹᱬ ᱵᱟᱹᱱᱩᱜᱼᱟ, ᱠᱷᱟᱹᱞᱤ ᱠᱩᱢᱟᱹᱝ, ᱦᱟᱛᱚᱢ, ᱢᱟᱢᱚ, ᱦᱤᱞᱤ, ᱛᱮᱧᱟᱝ, ᱚᱱᱟ ᱫᱚ ᱦᱟᱱᱟ ᱡᱟᱦᱟᱸ ᱱᱚᱣᱟ ᱠᱟᱱ ᱜᱮ᱾ ᱮ ᱵᱟᱹᱵᱩ, ᱵᱟᱝ, ᱮ ᱵᱟᱹᱵᱩ, ᱵᱟᱹᱧ, ᱮ ᱵᱟᱹᱵᱩ, ᱵᱟᱹᱧ᱾ ᱢᱟᱥᱮ ᱪᱟᱞᱟᱣᱮᱱᱟ᱾ ᱪᱤᱠᱟᱹᱭᱟᱢ ᱱᱩᱭ ᱜᱤᱫᱽᱨᱟᱹ ᱫᱚ ᱢᱟᱥᱮ? ᱮ ᱜᱚ, ᱮ ᱜᱚ, ᱟᱢ ᱫᱚ ᱱᱚᱰᱮᱢ ᱡᱚᱜᱮᱜᱼᱟ ᱟᱨ ᱦᱟᱸᱰᱮ ᱫᱚ ᱚᱠᱚᱭ ᱠᱟᱹᱢᱤᱭᱟᱭ ᱢᱟᱥᱮ ᱞᱟᱹᱭ ᱢᱮ? ᱮ ᱜᱚ, ᱦᱮᱸ᱾ ᱚᱱᱟ ᱠᱟᱹᱢᱤ ᱜᱤᱧ ᱪᱟᱞᱟᱜ ᱠᱟᱱ ᱛᱟᱦᱮᱸᱫ, ᱩᱱᱤ ᱠᱟᱹᱲᱩ ᱦᱮᱸ᱾ ᱦᱮᱡ ᱮᱱᱟ, ᱫᱚᱠᱛᱟᱭ ᱠᱚᱭ ᱠᱤᱫᱤᱧᱟ᱾ ᱟᱪᱪᱷᱟ᱾ ᱮᱢᱟᱭᱟᱹᱧ ᱢᱮᱱᱛᱮ ᱜᱮ᱾ ᱦᱮᱸ᱾ ᱟᱫᱚ ᱚᱱᱮ ᱡᱮ ᱥᱟᱹᱜᱟᱹᱭ ᱤᱫᱤ ᱠᱟᱛᱮ, ᱦᱮᱸ, ᱵᱟᱝᱟ ᱥᱮ? ᱦᱮᱸ᱾ ᱚᱱᱟ ᱤᱫᱤ ᱠᱟᱛᱮ ᱜᱮ ᱠᱤᱪᱷᱩ ᱜᱟᱱ ᱞᱤᱧ ᱜᱟᱞᱢᱟᱨᱟᱣ ᱵᱟᱲᱟ ᱠᱮᱫᱟ᱾ ᱟᱪᱪᱷᱟ᱾ ᱩᱱᱤ ᱢᱟ ᱨᱟᱹᱜᱤᱭᱮᱱ ᱛᱮ ᱫᱟᱹᱲ ᱠᱮᱫ᱾ ᱨᱟᱹᱜᱤᱭᱮᱱᱟ? ᱟᱨ ᱵᱟ ᱪᱮᱛᱟ᱾ ᱥᱟᱹᱜᱟᱹᱭ ᱨᱮᱫᱚ ᱨᱟᱹᱜᱤᱭᱮᱱᱟ ᱫᱚ ᱪᱮᱫ? ᱮ ᱜᱚ, ᱚᱱᱮ ᱟᱹᱛᱩ ᱥᱟᱹᱜᱟᱹᱭ᱾ ᱚ, ᱟᱹᱛᱩ ᱥᱟᱹᱜᱟᱹᱭ ᱠᱷᱟᱱᱴᱟᱲ ᱵᱟᱦᱟ᱾ ᱦᱳᱭ᱾ ᱚ, ᱚᱱᱟ ᱠᱷᱟᱹᱛᱤᱨ ᱵᱟ? ᱚᱱᱟ ᱠᱚ ᱤᱫᱤ ᱠᱟᱛᱮ ᱜᱮ ᱨᱟᱹᱜᱤᱭᱮᱱ ᱛᱮ ᱩᱴᱷᱟᱹᱣ ᱮᱱᱮ᱾ ᱟᱫᱚᱢ ᱪᱤᱠᱟᱹᱭᱟ, ᱟᱹᱛᱩ ᱨᱮ ᱡᱚᱠᱷᱚᱱ ᱞᱟᱝ ᱵᱟᱯᱞᱟ ᱟᱠᱟᱱᱟ, ᱵᱩᱡᱷᱟᱹᱣ ᱥᱮ? ᱛᱚ ᱥᱟᱹᱜᱟᱹᱭ ᱢᱟ ᱦᱟᱱᱛᱮ ᱱᱟᱛᱮᱜ ᱜᱮᱭᱟ᱾ ᱦᱮᱸ? ᱚᱱᱟ ᱜᱮ ᱵᱟᱭ ᱵᱩᱡᱷᱟᱹᱣ ᱞᱮᱱᱟ ᱯᱟᱨᱟ᱾ ᱵᱟᱭ ᱵᱩᱡᱷᱟᱹᱣ ᱞᱮᱱᱟ᱾ ᱟᱪᱪᱷᱟ, ᱟᱨ ᱪᱮᱫ ᱠᱟᱹᱢᱤ ᱠᱚ ᱵᱟᱹᱠᱤ ᱢᱮᱱᱟᱜᱼᱟ? ᱟᱫᱚ ᱚᱲᱟᱜ ᱠᱚᱨᱮ ᱠᱟᱹᱢᱤ ᱠᱚ ᱢᱮᱱᱟᱜ ᱛᱤᱧᱟᱹ, ᱧᱮᱞ ᱵᱟᱲᱟᱭ ᱞᱟᱹᱜᱤᱫ, ᱦᱳᱭ᱾ ᱟᱫᱚ ᱱᱚᱣᱟ ᱫᱚ ᱵᱟᱢ ᱡᱚᱜ ᱯᱩᱨᱟᱹᱣ? ᱡᱚᱜᱟᱹᱧ ᱦᱟᱸᱜ ᱛᱟᱭᱚᱢ ᱛᱮ, ᱚᱱᱟ ᱚᱲᱟᱜ ᱨᱮᱱᱟᱜ ᱠᱟᱹᱢᱤ ᱠᱚ ᱧᱮᱞ ᱞᱮᱜᱮ᱾ ᱦᱮᱸ, ᱫᱩ, ᱫᱩ, ᱫᱩ᱾ ᱪᱟᱞᱟᱜ ᱢᱮ ᱦᱟᱸᱜ᱾ ᱦᱟᱺᱰᱤ ᱧᱩ ᱵᱟ? ᱦᱳᱭ᱾ ᱮ ᱯᱤᱴᱠᱤ, ᱤᱧ ᱫᱚ ᱦᱚᱯᱚᱱ ᱵᱟ ᱫᱚ ᱵᱟᱝᱟ, ᱟᱢ ᱛᱮᱧᱟᱝ ᱫᱚ᱾ ᱤᱧ ᱛᱮᱧᱟᱝ? ᱟᱢ ᱫᱚ ᱤᱧ ᱫᱚᱢ ᱛᱮᱧᱟᱝ ᱤᱧᱟ ᱯᱩᱴᱠᱤ, ᱤᱧ ᱵᱟᱹᱦᱩ ᱫᱚᱢ ᱫᱚᱭᱟᱭ ᱫᱚ᱾ ᱪᱤᱠᱟᱹᱛᱤᱧ ᱛᱮᱧᱟᱝ ᱟᱢᱟ? ᱪᱤᱠᱟᱹᱛᱮ ᱵᱟ? ᱦᱮᱸ? ᱚᱱᱟ ᱜᱟᱰᱟ ᱫᱷᱟᱨᱮ ᱥᱮᱱ ᱛᱮᱫᱚ ᱵᱟᱢ ᱛᱮᱧᱟᱝ ᱤᱧᱟ? ᱜᱟᱰᱟ ᱫᱷᱟᱨᱮ ᱥᱮᱱ ᱛᱮ? ᱦᱳᱭ, ᱜᱟᱰᱟ ᱫᱷᱟᱨᱮ ᱥᱮᱱ ᱨᱮ ᱩᱱᱤ ᱡᱮ ᱨᱩᱴᱷᱤᱭᱟᱹ ᱟᱢ ᱛᱮᱧᱟᱝ ᱦᱮᱱᱟᱭ ᱫᱚ᱾ ᱦᱮᱸ? ᱩᱱᱠᱩ ᱛᱮᱞᱮ ᱟᱞᱮ ᱞᱮ ᱪᱤᱜᱽᱞᱟᱹᱜᱼᱟ, ᱵᱟᱲᱟᱭᱟᱢ? ᱟᱞᱮ ᱫᱚᱞᱮ ᱵᱚᱭᱦᱟᱜᱼᱟ᱾ ᱵᱟᱝᱟ, ᱵᱟᱝᱟ, ᱵᱟᱝᱟ᱾ ᱤᱧ ᱫᱚ ᱜᱤᱫᱽᱨᱟᱹ ᱠᱷᱚᱱᱤᱧ ᱱᱩᱱ ᱥᱮᱬᱟᱭᱮᱱᱟ, ᱤᱧ ᱫᱚ ᱦᱚᱯᱚᱱ ᱵᱟ ᱜᱤᱧ ᱦᱚᱦᱚ ᱠᱟᱜ ᱢᱮᱭᱟ᱾ ᱪᱮᱫ ᱠᱚᱧ ᱞᱟᱹᱭᱟᱢᱟ, ᱤᱧᱤᱡ ᱵᱚᱭᱦᱟ ᱟᱨ ᱢᱤᱫᱴᱟᱝ ᱩᱱᱤ ᱛᱟᱞᱟᱭᱤᱡ ᱛᱟᱞᱮ, ᱩᱱᱤᱢ ᱦᱚᱯᱚᱱ ᱵᱟ ᱵᱟᱲᱟᱭᱟ, ᱵᱩᱡᱷᱟᱹᱣ ᱠᱮᱫ? ᱟᱫᱚ ᱟᱢ ᱫᱚ ᱪᱮᱠᱟ ᱵᱟᱝᱟ? ᱤᱧ ᱫᱚ ᱱᱟᱛᱮ ᱨᱩᱴᱷᱤᱭᱟᱹ ᱥᱮᱱ ᱛᱮᱫᱚ ᱤᱧ ᱫᱚᱢ ᱛᱮᱧᱟᱝ ᱟᱹᱧ ᱫᱚ᱾ ᱩᱱᱤ ᱫᱚ ᱪᱷᱟᱲᱚ ᱠᱟᱭ ᱢᱮ, ᱤᱧ ᱫᱚ ᱜᱤᱫᱽᱨᱟᱹ ᱠᱷᱚᱱᱤᱧ ᱦᱚᱦᱚ ᱠᱟᱜ ᱢᱮᱭᱟ ᱦᱚᱯᱚᱱ ᱵᱟ ᱢᱟᱱᱮ ᱦᱚᱯᱚᱱ ᱵᱟ ᱜᱮ᱾ ᱟᱪᱪᱷᱟ, ᱤᱧ ᱡᱤᱧ ᱵᱟᱯᱞᱟᱭᱮᱱ ᱫᱚ, ᱩᱱᱤ ᱫᱚᱢ ᱪᱤᱞᱤᱭᱟᱭᱟ ᱢᱟᱥᱮ? ᱩᱱᱤ? ᱦᱮᱸ? ᱩᱱᱤ ᱤᱧ ᱫᱟᱹᱭ᱾ ᱟᱢ ᱫᱟᱹᱭᱮ ᱦᱩᱭᱩᱜᱼᱟᱭ, ᱟᱢ ᱞᱮᱠᱟ ᱜᱮ ᱧᱮᱞ ᱦᱚᱸᱭ ᱧᱮᱞᱚᱜᱼᱟᱭ᱾ ᱦᱳᱭ, ᱦᱮᱸ? ᱦᱳᱭ᱾ ᱢᱤᱫ ᱴᱷᱮᱡ ᱡᱩᱫᱤ ᱠᱚ ᱛᱤᱸᱜᱩ ᱵᱤᱱᱟ, ᱚᱠᱚᱭ ᱦᱚᱸ ᱵᱟᱠᱚ ᱴᱷᱤᱠᱟᱹᱭᱟ, ᱚᱠᱚᱭ ᱫᱚ ᱤᱧ ᱵᱟᱹᱦᱩ, ᱚᱠᱚᱭ ᱫᱚ ᱟᱢ ᱠᱟᱱᱟᱢ, ᱵᱩᱡᱷᱟᱹᱣ? ᱧᱮᱞ ᱢᱮ ᱦᱚᱯᱚᱱ ᱵᱟ, ᱛᱷᱩᱛᱤ ᱢᱚᱡᱟ ᱵᱟᱢ ᱧᱟᱢᱮᱫ ᱠᱷᱟᱹᱛᱤᱨ ᱤᱧ ᱫᱚ ᱛᱮᱧᱟᱝ ᱦᱚᱪᱚᱧ ᱠᱟᱱᱟ᱾ ᱤᱧ ᱟᱭᱳ ᱴᱷᱮᱱᱤᱧ ᱞᱟᱹᱭ ᱢᱮᱭᱟ ᱦᱟᱸᱜ᱾ ᱪᱮᱫ ᱠᱚᱧ ᱞᱟᱹᱭᱟᱢᱟ? ᱟᱢ ᱫᱚ ᱤᱧ ᱟᱹᱜᱩ ᱠᱟᱫᱮᱭᱟ, ᱤᱧ ᱫᱚ ᱛᱮᱧᱟᱝ ᱤᱧ ᱦᱩᱭᱩᱜᱼᱟ, ᱟᱨ ᱟᱢ ᱫᱚ ᱤᱨᱤᱞ ᱠᱩᱲᱤ ᱠᱟᱱ ᱛᱤᱧᱟ, ᱪᱮᱫᱟᱜ ᱵᱟᱢ ᱵᱩᱡᱷᱟᱹᱣᱮᱜᱼᱟ? ᱪᱮᱫ? ᱪᱤᱞᱤᱢ ᱵᱷᱟᱵᱤ ᱠᱤᱫᱤᱧᱟ ᱤᱧ ᱫᱚ? ᱟᱫᱚ ᱤᱨᱤᱞ ᱠᱩᱲᱤ ᱫᱚ ᱠᱟᱹᱴᱤᱡ ᱦᱚᱯᱚᱱ ᱮᱨᱟ ᱞᱮᱠᱟᱱ ᱦᱚᱲ ᱠᱟᱹᱱᱟᱹᱧ᱾ ᱦᱚᱯᱚᱱ ᱮᱨᱟ? ᱟᱨ ᱵᱟ ᱪᱮᱛᱟ? ᱦᱚᱯᱚᱱ ᱮᱨᱟ ᱞᱟᱹᱭ ᱠᱟᱛᱮ ᱮᱢ ᱥᱟᱦᱟ ᱦᱚᱪᱚᱧ ᱠᱟᱱᱟ ᱵᱟ? ᱟᱢ ᱫᱚ ᱤᱧᱤᱡ ᱤᱨᱤᱞ ᱠᱩᱲᱤ ᱠᱟᱱᱟᱢ, ᱵᱩᱡᱷᱟᱹᱣ? ᱯᱟᱹᱛᱭᱟᱹᱜ ᱢᱮ, ᱤᱨᱤᱞ ᱠᱩᱲᱤ, ᱦᱮᱸ? ᱵᱟᱝ ᱠᱟᱹᱱᱟᱹᱧ᱾ ᱯᱮᱴᱠᱤ ᱠᱟᱱᱟᱢ, ᱤᱨᱤᱞ ᱠᱩᱲᱤ ᱠᱟᱱᱟᱢ᱾ ᱯᱮᱴᱠᱤ ᱫᱚ ᱛᱤᱧ ᱧᱩᱛᱩᱢ, ᱤᱨᱤᱞ ᱯᱮ ᱠᱩᱲᱤ ᱫᱚᱧ ᱵᱟᱝ ᱠᱟᱱᱟ᱾ ᱦᱚᱯᱚᱱ ᱵᱟ ᱦᱩᱭ ᱠᱟᱛᱮ ᱦᱚᱸ ᱢᱟᱥᱮ ᱱᱚᱜᱼᱚ ᱱᱚᱝᱠᱟ ᱪᱤᱠᱟᱹᱛᱮ ᱵᱟᱹᱲᱤᱡ ᱱᱚᱡᱚᱨ? ᱯᱟᱜᱽᱞᱟ ᱪᱟᱵᱟ ᱦᱚᱪᱚ ᱠᱤᱫᱤᱧᱟᱢ᱾ ᱦᱟᱱᱛᱮ ᱜᱟᱰᱟ ᱫᱷᱟᱨᱮ ᱥᱮᱱᱛᱮ ᱤᱨᱤᱞ ᱠᱩᱲᱤᱢ ᱦᱩᱭᱩᱜᱼᱟ᱾ ᱦᱩᱭᱱᱟ? ᱜᱟᱰᱟ ᱫᱷᱟᱨᱮ ᱚᱠᱟ ᱵᱟᱹᱫᱽ ᱫᱷᱟᱨᱮ ᱥᱮᱱᱛᱮ ᱤᱧ ᱫᱚ ᱤᱨᱤᱞ ᱠᱩᱲᱤ ᱵᱟᱹᱧ ᱦᱩᱭᱩᱜᱼᱟ᱾ ᱰᱟᱹᱦᱤ ᱥᱮᱱᱛᱮ ᱦᱚᱸ ᱤᱨᱤᱞ ᱠᱩᱲᱤ ᱜᱮᱢ ᱦᱩᱭᱩᱜᱼᱟ᱾ ᱰᱟᱹᱦᱤ ᱥᱮᱱᱛᱮ? ᱦᱮᱸ᱾ ᱰᱟᱹᱦᱤ ᱥᱮᱱᱛᱮ ᱫᱚ ᱚᱠᱟ ᱥᱮᱫ ᱞᱮᱠᱟᱛᱤᱧ ᱦᱩᱭᱮᱱᱟ? ᱟᱪᱪᱷᱟ, ᱵᱟᱲᱜᱟ ᱵᱟᱹᱦᱩ ᱟᱢᱮᱢ ᱫᱟᱹᱭᱟᱭᱟ ᱥᱮ ᱵᱟᱲᱜᱟ ᱵᱟᱹᱦᱩ? ᱦᱳᱭ, ᱫᱟᱹᱭᱟᱭᱟᱹᱧ᱾ ᱚᱱᱠᱟ ᱛᱮᱦᱚᱸ ᱤᱧᱮᱢ ᱛᱮᱧᱟᱝ ᱤᱧᱟ᱾ ᱤᱧ ᱫᱚ ᱵᱟᱝᱟ, ᱨᱟᱹᱜᱤ ᱪᱟᱵᱟ ᱦᱚᱪᱚ ᱠᱤᱫᱤᱧᱟ᱾ ᱟᱨ ᱟᱢ ᱦᱟᱺᱰᱤ ᱧᱩᱧ ᱦᱚᱦᱚᱣᱟᱫ ᱢᱮ ᱛᱟᱦᱮᱸᱫ, ᱦᱮᱸ᱾ ᱦᱟᱺᱰᱤ ᱦᱚᱸ ᱵᱟᱹᱧ ᱮᱢᱟᱢᱟ᱾ ᱤᱧ ᱢᱮᱛᱟᱭᱟ, ᱩᱱᱤ ᱦᱚᱯᱚᱱ ᱵᱟ ᱫᱚ ᱦᱟᱺᱰᱤ ᱦᱚᱸ ᱟᱞᱚᱢ ᱮᱢᱟᱭᱟ ᱛᱤᱥ ᱦᱚᱸ᱾ ᱦᱮᱸ, ᱵᱟᱢ ᱤᱢᱟᱹᱧᱟ᱾ ᱵᱟᱹᱧ ᱮᱢᱟᱢᱟ᱾ ᱦᱮᱸ, ᱦᱟᱺᱰᱤ ᱪᱟᱞᱟᱜ ᱠᱟᱹᱱᱟᱹᱧ, ᱤᱧ ᱦᱟᱺᱰᱤ ᱧᱩ ᱫᱚᱧ ᱚᱠᱟ ᱞᱮᱠᱟᱢ ᱵᱩᱡᱷᱟᱹᱣᱤᱧ ᱠᱟᱱᱟ᱾ ᱵᱟ, ᱟᱞᱚᱢ ᱪᱟᱞᱟᱜᱼᱟ, ᱟᱞᱮ ᱚᱲᱟᱜ ᱚᱱᱟ ᱪᱷᱟᱴᱠᱟ ᱜᱮ ᱟᱞᱚᱢ ᱞᱮᱵᱮᱫᱟ, ᱵᱟᱠᱷᱟᱱ ᱠᱩᱴᱟᱹᱢ ᱜᱚᱡ ᱢᱮᱭᱟ᱾ ᱵᱟᱵᱟ ᱥᱚᱢᱟᱱ ᱦᱚᱲᱮ ᱦᱩᱭᱩᱜᱼᱟ, ᱱᱚᱰᱮ ᱛᱮᱧᱟᱝ ᱦᱚᱪᱚᱧ ᱠᱟᱱᱟ, ᱚᱠᱟᱨᱮ ᱜᱟᱰᱟ ᱫᱷᱟᱨᱮ ᱥᱮᱫ ᱞᱮᱠᱟᱛᱮ, ᱚᱠᱟᱨᱮ ᱰᱟᱹᱦᱤ ᱫᱷᱟᱨᱮ ᱥᱮᱫ ᱞᱮᱠᱟᱛᱮ᱾ ᱜᱚᱱᱰᱚᱜᱳᱞ ᱪᱟᱵᱟᱭᱮᱱᱟ, ᱪᱮᱫ ᱤᱧ ᱞᱟᱹᱭᱟ? ᱡᱷᱚᱛᱚᱱᱟᱜ ᱮᱴᱠᱮᱴᱚᱬᱮ ᱦᱩᱭ ᱟᱠᱟᱱᱟ ᱤᱧᱤᱡ ᱮᱨᱟ ᱠᱷᱟᱹᱛᱤᱨ᱾ ᱮᱨᱟ ᱡᱩᱫᱤ ᱵᱟᱭ ᱢᱮᱱ ᱠᱮᱭᱟ, "ᱞᱚᱜᱚᱱ ᱤᱫᱤᱧ ᱢᱮ", ᱛᱚᱵᱮ ᱫᱚ ᱥᱟᱹᱜᱟᱹᱭ ᱴᱷᱤᱠ ᱜᱮ ᱛᱟᱦᱮᱸ ᱠᱚᱜᱼᱟ᱾ ᱦᱟᱯᱮ, ᱵᱮᱥ ᱴᱷᱤᱠᱤᱧ ᱠᱩᱞᱤ ᱧᱚᱜᱮᱭᱟ᱾ ᱮ ᱜᱚ, ᱮ ᱜᱚ, ᱦᱮᱡ ᱞᱮᱱ ᱢᱮᱥᱮ, ᱦᱮᱡ ᱞᱮᱱ ᱢᱮ ᱠᱟᱹᱴᱤᱡ, ᱱᱚᱰᱮ ᱦᱮᱡ ᱞᱮᱱ ᱢᱮ ᱠᱟᱹᱴᱤᱡ, ᱟᱢ ᱦᱮᱡ ᱞᱮᱱ ᱢᱮ ᱛᱚ, ᱱᱚᱰᱮ ᱡᱷᱚᱛᱚ ᱥᱟᱞᱟ ᱜᱚᱴᱟ ᱦᱩᱭᱩᱜᱼᱟ᱾ ᱪᱮᱫ ᱮᱢ ᱵᱷᱚᱠᱨᱟᱜ ᱠᱟᱱᱟ? ᱵᱷᱚᱠᱨᱟᱣ ᱫᱚ ᱵᱟᱝᱟ, ᱵᱩᱡᱷᱟᱹᱣ᱾ ᱵᱮᱥ ᱴᱷᱤᱠ ᱞᱟᱹᱭ ᱢᱮᱥᱮ᱾ ᱪᱮᱫ ᱤᱧ ᱞᱟᱹᱭᱟ? ᱱᱚᱜᱼᱚᱭ ᱡᱮ ᱟᱞᱟᱝ ᱞᱟᱝ ᱵᱟᱯᱞᱟ ᱟᱠᱟᱱᱟ, ᱦᱮᱸ? ᱤᱧ ᱟᱹᱜᱩ ᱢᱤᱭᱟᱹᱧ ᱞᱟᱹᱭ ᱞᱮᱫ ᱥᱮ ᱟᱢᱮᱢ ᱞᱟᱹᱭ ᱞᱮᱫᱼᱟ ᱤᱫᱤᱧ ᱢᱮ? ᱟᱢ ᱜᱮᱢ ᱞᱟᱹᱭᱟᱫᱤᱧᱟ ᱤᱫᱤᱧ ᱢᱮ᱾ ᱤᱧ ᱜᱤᱧ ᱞᱟᱹᱭ ᱞᱮᱫᱼᱟ? ᱟᱨ ᱵᱟᱪᱮᱛᱟ, ᱦᱮᱸ? ᱢᱮᱛᱟᱹᱧ ᱠᱟᱱᱟᱢ, "ᱛᱤᱱ ᱞᱚᱜᱚᱱᱤᱧ ᱟᱹᱜᱩ ᱢᱮᱭᱟ ᱩᱱᱟᱹᱜ ᱵᱮᱥ᱾" ᱤᱧ ᱜᱤᱧ ᱞᱟᱹᱭ ᱠᱮᱫᱼᱟ? ᱟᱨ ᱵᱟᱪᱮᱛᱟ, ᱱᱤᱛᱚᱜ ᱠᱷᱟᱱ ᱫᱚ ᱤᱧᱮᱢ ᱫᱚᱥ ᱜᱚᱫ ᱤᱧ ᱠᱟᱱᱟ᱾ ᱟᱢ ᱜᱮᱢ ᱞᱟᱹᱭᱮᱫᱼᱟ ᱤᱫᱤᱧ ᱢᱮ ᱵᱟᱠᱷᱟᱡ ᱠᱚ ᱡᱟᱶᱟᱭᱤᱧᱟ᱾ ᱟᱫᱚ ᱟᱢ ᱦᱚᱸᱢ ᱞᱟᱹᱭᱟᱫᱤᱧ ᱛᱮ ᱤᱧ ᱦᱚᱸᱧ ᱞᱟᱹᱭᱟᱫ ᱢᱮᱭᱟ ᱥᱮ᱾ ᱤᱧ ᱯᱮᱲᱟ ᱠᱚᱠᱚ ᱧᱮᱞᱮᱫ ᱠᱚ ᱛᱟᱦᱮᱸᱫᱚᱜᱼᱟ᱾ ᱱᱚᱜᱼᱚ ᱟᱹᱛᱩ ᱨᱮᱞᱟᱝ ᱵᱟᱯᱞᱟᱭᱮᱱ ᱠᱷᱟᱹᱛᱤᱨ ᱡᱷᱚᱛᱚ ᱜᱚᱱᱰᱚᱜᱳᱞ ᱪᱟᱵᱟᱭᱮᱱᱟ᱾ ᱟᱨ ᱵᱟᱪᱮᱛᱟ? ᱩᱱᱤ ᱯᱷᱮᱴᱠᱤ ᱥᱟᱞᱟᱜ ᱛᱮᱦᱮᱧ ᱤᱧ ᱛᱟᱯᱟᱢ ᱮᱱᱟ᱾ ᱦᱮᱡ ᱞᱮᱱᱟᱭ? ᱱᱮ ᱨᱮᱜᱤᱧ ᱞᱮᱵᱩᱫ ᱜᱚᱡ ᱠᱮᱭᱟ ᱦᱩᱱᱟᱹᱝ᱾ ᱪᱮᱫᱟᱜ? ᱨᱟᱹᱜᱤ ᱪᱟᱵᱟᱭᱮᱱᱟ᱾ ᱪᱮᱫ ᱮᱢ ᱨᱟᱹᱜᱤᱭᱮᱱᱟ? ᱩᱱᱤ ᱮᱨᱮᱞ ᱠᱩᱲᱤ ᱦᱩᱭᱩᱜ᱾ ᱥᱟᱹᱨᱤ ᱥᱮ? ᱮᱨᱮᱞ ᱠᱩᱲᱤ ᱦᱩᱭᱩᱜ᱾ ᱦᱳᱭ᱾ ᱦᱟᱸᱰᱮ ᱦᱚᱯᱚᱱ ᱵᱟᱹᱧ ᱠᱟᱱᱟᱭ, ᱢᱟ ᱞᱟᱹᱭ ᱢᱮ᱾ ᱦᱚᱯᱚᱱ ᱵᱟᱢ ᱠᱟᱱᱟ᱾ ᱟᱫᱚ? ᱟᱫᱚ ᱟᱞᱮ ᱢᱟᱞᱮ ᱦᱚᱯᱚᱱ ᱵᱟᱢ ᱛᱟᱦᱮᱸ ᱫᱚ ᱢᱟᱲᱟᱝ ᱢᱟ᱾ ᱢᱟᱲᱟᱝ ᱫᱚ ᱵᱟᱝᱟ, ᱚᱱᱟ ᱫᱚ ᱠᱩᱞᱰᱷᱟᱹ ᱛᱟᱠᱚ ᱥᱮᱱᱛᱮ᱾ ᱦᱳᱭ, ᱚᱱᱠᱟ᱾ ᱥᱮ ᱵᱟᱝᱟ? ᱦᱳᱭ᱾ ᱠᱩᱞᱰᱷᱟᱹ ᱛᱟᱠᱚ ᱥᱮᱱᱛᱮ ᱚᱱᱟ ᱫᱚ᱾ ᱮᱜᱳ᱾ ᱢᱮᱱᱠᱷᱟᱱ ᱟᱵᱚ ᱡᱩᱫᱤ ᱦᱟᱱᱟ ᱢᱩᱨᱩᱫ ᱜᱷᱩᱴᱩ ᱥᱮᱱᱛᱮ ᱵᱚᱱ ᱧᱮᱞᱟ, ᱢᱩᱨᱩᱫ ᱜᱷᱩᱴᱩ ᱥᱮᱱᱛᱮ, ᱦᱟᱱᱟ ᱰᱟᱹᱦᱤ ᱥᱮᱱᱛᱮ, ᱰᱟᱹᱦᱤ ᱥᱮᱱᱛᱮ ᱵᱤᱨ ᱠᱚᱪᱟ ᱥᱮᱱᱛᱮ, ᱱᱟᱛᱮ ᱢᱟᱫ ᱵᱟᱹᱭᱦᱟᱹᱲ ᱥᱮᱱᱛᱮ, ᱱᱚᱝᱠᱟ ᱛᱮ ᱟᱹᱪᱩᱨ ᱟᱹᱪᱩᱨ ᱟᱵᱚ ᱡᱩᱫᱤ ᱜᱟᱰᱟ ᱴᱚᱞᱟ ᱴᱷᱮᱱ ᱵᱚᱱ ᱨᱟᱠᱟᱵᱼᱟ, ᱤᱱᱟᱹ ᱛᱟᱭᱚᱢ ᱟᱵᱚᱣᱟᱜ ᱵᱟᱹᱭᱦᱟᱹᱲ ᱥᱮᱱᱛᱮ ᱡᱩᱫᱤ ᱵᱚᱱ ᱧᱮᱞᱟ, ᱛᱚᱵᱮ ᱫᱚ ᱟᱢ ᱫᱚ ᱪᱤᱞᱤᱢ ᱦᱩᱭᱩᱜᱼᱟ? ᱟᱢ ᱫᱚ ᱤᱧ ᱵᱟᱹᱦᱩᱢ ᱦᱩᱭᱩᱜᱼᱟ, ᱩᱱᱤ ᱫᱚ ᱤᱨᱤᱞ ᱠᱩᱲᱤ ᱛᱤᱧᱮ ᱦᱩᱭᱩᱜᱼᱟ᱾ ᱟᱫᱚ ᱟᱹᱛᱩ ᱨᱮᱞᱟᱝ ᱵᱟᱯᱞᱟ ᱠᱟᱱᱟ᱾ ᱦᱳᱭ᱾ ᱟᱫᱚ ᱚᱱᱠᱟ ᱜᱚᱱᱰᱚᱜᱳᱞ ᱢᱟ ᱦᱩᱭᱩᱜ ᱜᱮᱭᱟ᱾ ᱜᱚᱱᱰᱚᱜᱳᱞ ᱦᱩᱭᱩᱜᱼᱟ᱾ ᱟᱹᱛᱩ ᱨᱮ ᱫᱩᱞᱟᱹᱲ ᱯᱟᱨᱟ, ᱟᱹᱛᱩ ᱨᱮ ᱫᱩᱞᱟᱹᱲ ᱞᱮᱠᱷᱟᱱ ᱱᱚᱜᱼᱚᱭ ᱱᱚᱝᱠᱟ ᱮᱴᱠᱮᱴᱚᱬᱮ ᱥᱤᱨᱡᱟᱹᱜᱼᱟ᱾ ᱮᱴᱠᱮᱴᱚᱬᱮ ᱪᱮᱛᱟᱱ ᱥᱮ ᱵᱟᱝᱟ? ᱮᱴᱠᱮᱴᱚᱬᱮ᱾ ᱟᱫᱚ ᱱᱤᱛᱚᱜ ᱩᱱᱤ ᱵᱷᱟᱜᱮ ᱴᱷᱤᱠ ᱩᱱᱤ ᱯᱤᱴᱠᱤ ᱤᱧ ᱵᱩᱡᱷᱟᱹᱣ ᱦᱩᱭᱟᱹᱧᱟ᱾ ᱪᱮᱫ ᱵᱩᱡᱷᱟᱹᱣ ᱦᱩᱭᱟᱹᱧᱟ? ᱦᱮᱸ? ᱪᱮᱫ ᱵᱩᱡᱷᱟᱹᱣ ᱦᱩᱭᱟᱢᱟ? ᱵᱩᱡᱷᱟᱹᱣ ᱦᱩᱭᱟᱹᱧᱟ, ᱚᱱᱟ ᱵᱟᱦᱟ ᱡᱷᱟᱨᱱᱟ ᱥᱮᱱ ᱛᱮᱫᱚ ᱤᱧ ᱫᱚ ᱛᱮᱧᱟᱝ ᱜᱤᱧ ᱦᱩᱭᱩᱜᱼᱟ᱾ ᱦᱩᱭᱱᱟ? ᱟᱨ ᱢᱟᱲ ᱜᱷᱟᱹᱴᱤ ᱥᱮᱱ ᱛᱮᱫᱚ ᱤᱧ ᱫᱚᱢ ᱠᱟᱠᱟᱣᱟᱹᱧᱟ, ᱢᱮᱱ ᱫᱚ ᱦᱚᱯᱚᱱ ᱵᱟ᱾ ᱟᱪᱪᱷᱟ, ᱴᱷᱤᱠ ᱜᱮᱭᱟ, ᱫᱮᱞᱟ, ᱫᱮᱞᱟ᱾ ᱚᱱᱟᱧ ᱵᱩᱡᱷᱟᱹᱣ ᱦᱚᱴᱚ ᱟᱭ ᱜᱮ ᱢᱟᱲᱟᱝ᱾ ᱫᱮᱞᱟ᱾ ᱟᱨ ᱦᱟᱺᱰᱤ ᱠᱚᱧ ᱧᱩ ᱛᱟᱨᱟᱭᱟ᱾ ᱚ, ᱴᱷᱤᱠ ᱜᱮᱭᱟ ᱛᱚᱵᱮ, ᱫᱩ᱾ ᱦᱳᱭ᱾